ᱡᱚᱦᱟᱨ ᱜᱮ᱾ ᱥᱟᱱᱛᱟᱲᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱠᱚᱭᱮᱠ ᱫᱤᱱ ᱞᱟᱦᱟᱨᱮ ᱢᱤᱫᱴᱮᱱ ᱵᱷᱤᱰᱤᱭᱳ ᱵᱷᱟᱭᱨᱟᱞ ᱞᱮᱱᱟ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱵᱮᱞᱰᱟᱸᱜᱟ ᱨᱮᱱᱟᱜ, ᱡᱟᱦᱟᱸ ᱫᱚ ᱟᱹᱫᱤᱵᱟᱹᱥᱤ ᱥᱟᱱᱛᱟᱲ ᱦᱚᱲᱟᱜ ᱚᱲᱟᱜ ᱠᱚ ᱨᱟᱹᱯᱩᱫ ᱞᱮᱫᱟ ᱟᱨ ᱡᱚᱢᱤ ᱡᱟᱭᱜᱟ ᱠᱚ ᱫᱚᱠᱷᱚᱞ ᱞᱮᱫ ᱛᱟᱭᱟ ᱢᱩᱥᱞᱟᱹ ᱠᱚ, ᱚᱱᱟ ᱦᱚᱸ ᱯᱩᱞᱤᱥ ᱯᱨᱚᱥᱟᱥᱚᱱ ᱟᱛᱮ᱾ ᱟᱫᱚ ᱚᱱᱟ ᱜᱷᱚᱴᱚᱱᱟ ᱞᱤᱭᱮ ᱜᱮ ᱥᱟᱜᱚᱨ ᱫᱤᱜᱷᱤ ᱛᱷᱟᱱᱟ ᱨᱮᱱ ᱳᱥᱤ ᱜᱟᱞᱢᱟᱨᱟᱣ ᱮ ᱦᱚᱦᱚ ᱞᱮᱫᱟ, ᱥᱮ ᱟᱹᱫᱤᱵᱟᱹᱥᱤ ᱥᱚᱝᱜᱚᱴᱷᱚᱱ ᱠᱚ ᱥᱟᱛᱮ ᱮ ᱛᱮᱦᱮᱧ ᱜᱟᱞᱢᱟᱨᱟᱣ ᱮ ᱦᱩᱭ ᱥᱟᱹᱛ ᱠᱮᱫᱟ᱾ ᱟᱫᱚ ᱚᱱᱟ ᱞᱟᱹᱜᱤᱫ ᱛᱮᱦᱮᱧ ᱵᱚᱱ ᱜᱟᱯᱟᱞᱢᱟᱨᱟᱜᱼᱟ᱾ ᱱᱚᱰᱮ ᱜᱚᱢᱠᱮ ᱠᱚ ᱥᱮᱴᱮᱨ ᱟᱠᱟᱱᱟ, ᱡᱟᱦᱟᱸ ᱫᱚ ᱤᱭᱩᱱᱟᱭᱴᱮᱰ ᱯᱷᱳᱨᱟᱢ ᱚᱯᱷ ᱚᱞ ᱟᱹᱫᱤᱵᱟᱹᱥᱤ ᱥᱚᱝᱜᱚᱴᱷᱚᱱ ᱨᱮᱱ ᱜᱚᱢᱠᱮ ᱠᱚ ᱦᱮᱱᱟᱜ ᱠᱚᱣᱟ᱾ ᱩᱱᱠᱩ ᱥᱮᱫ ᱵᱚᱱ, ᱩᱱᱠᱩᱣᱟᱜ ᱠᱟᱛᱷᱟ ᱢᱤᱫ ᱵᱟᱨ ᱵᱚᱱ ᱟᱸᱡᱚᱢ ᱠᱟᱜ ᱜᱮ᱾ ᱜᱚᱢᱠᱮ, ᱯᱟᱹᱦᱤᱞ ᱨᱮ ᱟᱢᱟᱜ ᱧᱩᱛᱩᱢ ᱞᱟᱹᱭ ᱢᱮ᱾ ᱤᱧ ᱫᱚ ᱡᱟᱢᱤᱱ ᱦᱟᱸᱥᱫᱟ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱨᱟᱡᱽᱡᱚ ᱥᱚᱦᱚ ᱥᱚᱵᱷᱟᱯᱚᱛᱤ ᱠᱟᱹᱱᱟᱹᱧ᱾ ᱟᱫᱚ ᱤᱭᱩᱱᱟᱭᱴᱮᱰ ᱯᱷᱳᱨᱟᱢ ᱚᱯᱷ ᱚᱞ Adivasi organisation ᱛᱚᱨᱚᱯ ᱠᱷᱚᱡ ᱥᱚᱝᱠᱚᱨ ᱦᱮᱢᱵᱨᱚᱢ ᱵᱮᱞᱰᱟᱸᱜᱟ ᱨᱮ ᱜᱚᱛᱚ 29 ᱛᱟᱹᱨᱤᱠᱷ ᱠᱚ ᱚᱲᱟᱜ ᱠᱚ ᱨᱟᱹᱯᱩᱫ ᱞᱮᱫ ᱛᱟᱭ, ᱡᱮᱱᱟᱨᱮᱞ ᱠᱟᱥᱴ ᱥᱮ ᱢᱩᱥᱞᱤᱢ ᱠᱚᱢᱤᱭᱩᱱᱤᱴᱤ, ᱚᱱᱟ ᱵᱮᱯᱟᱨ ᱛᱮ ᱛᱮᱦᱮᱧ ᱥᱟᱜᱚᱨ ᱫᱤᱜᱷᱤ ᱛᱷᱟᱱᱟ ᱨᱮᱱ ᱳᱥᱤ ᱥᱚᱸᱜᱮ ᱜᱟᱞᱢᱟᱨᱟᱣ ᱞᱟᱹᱜᱤᱫ ᱱᱚᱰᱮ ᱞᱮ ᱦᱮᱡ ᱞᱮᱱᱟ᱾ ᱦᱮᱡ ᱠᱟᱛᱮ ᱟᱪᱪᱷᱟ, ᱪᱮᱫ ᱠᱚᱯᱮ ᱜᱟᱞᱢᱟᱨᱟᱣ ᱠᱮᱫᱟ ᱳᱥᱤ ᱥᱟᱛᱮ? ᱪᱮᱫ ᱞᱮᱠᱟ ᱯᱮ ᱜᱟᱞᱢᱟᱨᱟᱣ ᱠᱮᱫᱟ ᱟᱨ ᱳᱥᱤ ᱪᱮᱫ ᱠᱚᱯᱮ ᱢᱟᱱᱟᱣ ᱵᱟᱛᱟᱣ ᱦᱚᱪᱚ ᱠᱮᱫᱮᱭᱟ ᱥᱮ ᱪᱮᱫ ᱠᱚᱯᱮ ᱜᱟᱞᱢᱟᱨᱟᱣ ᱠᱮᱫᱟ, ᱚᱱᱟ ᱜᱮ ᱞᱟᱹᱭ ᱢᱮ᱾ ᱜᱟᱞᱢᱟᱨᱟᱣ ᱫᱚ ᱱᱮᱜᱼᱮ ᱱᱤᱭᱟᱹ ᱜᱮ ᱦᱩᱭᱱᱟ ᱡᱮ ᱥᱚᱝᱠᱚᱨ ᱵᱟᱹᱵᱩ ᱚᱠᱟ ᱟᱡ ᱜᱮ ᱠᱮᱥ ᱞᱮᱫᱟ, ᱱᱚᱣᱟ ᱫᱚ ᱟᱨᱮᱥ ᱟᱨ ᱥᱤᱮᱥ ᱨᱮᱠᱚᱨᱰ ᱨᱮ ᱧᱮᱞᱚᱜᱚᱜ ᱠᱟᱱᱟ, ᱟᱡ ᱦᱟᱲᱟᱢᱵᱟ ᱟᱨ ᱟᱡ ᱵᱟᱵᱟ ᱛᱟᱹᱠᱤᱱᱟᱜ ᱧᱩᱛᱩᱢ ᱛᱮᱜᱮ ᱱᱚᱣᱟ ᱥᱚᱢᱯᱚᱛᱤ ᱫᱚ ᱨᱮᱠᱚᱨᱰ ᱠᱟᱱ ᱛᱟᱦᱮᱸᱜᱼᱟ᱾ ᱢᱮᱱᱠᱷᱟᱱ ᱚᱠᱚᱭ ᱠᱚ ᱢᱩᱥᱞᱟᱹ ᱠᱤᱥᱟᱹᱬ ᱴᱷᱮᱡ ᱠᱤᱱ ᱛᱟᱦᱮᱱ ᱠᱟᱱ ᱛᱟᱦᱮᱸᱜᱼᱟ, ᱟᱫᱚ ᱪᱮᱠᱟ ᱞᱮᱠᱟᱛᱮ ᱡᱮ ᱩᱱᱠᱩ ᱫᱚ ᱩᱱᱠᱤᱱ ᱴᱷᱮᱡ ᱠᱷᱚᱡ ᱪᱮᱠᱟ ᱛᱮᱠᱟ ᱛᱮᱠᱤᱱ ᱦᱮᱱᱰ ᱳᱵᱷᱟᱨ ᱠᱟᱣᱫᱮᱭᱟ ᱠᱚ ᱩᱱᱠᱩ ᱠᱤᱥᱟᱹᱬ ᱴᱷᱮᱡ, ᱱᱚᱣᱟ ᱥᱚᱢᱯᱚᱛᱤ ᱫᱚ ᱪᱟᱞᱟᱣ ᱠᱟᱱᱟ, ᱵᱟᱝ ᱫᱚ ᱞᱤᱜᱟᱞ ᱵᱷᱟᱵᱮ, ᱵᱟᱝ ᱫᱚ ᱤᱞᱤᱜᱟᱞ ᱵᱷᱟᱵᱮ, ᱚᱱᱟ ᱫᱚ ᱩᱱᱤ ᱦᱚᱸ ᱵᱟᱭ ᱢᱮᱱ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱩᱱᱤ ᱫᱚ ᱠᱳᱨᱴ ᱨᱮᱭ ᱫᱟᱨᱚᱥᱛᱷᱚ ᱞᱮᱱᱟ᱾ ᱢᱮᱱᱠᱷᱟᱱ ᱠᱳᱨᱴ ᱨᱮᱫᱚ ᱴᱷᱤᱠ ᱴᱷᱟᱠ ᱵᱷᱟᱵᱮ ᱱᱩᱭ ᱫᱚ ᱵᱟᱭ, ᱩᱠᱤᱞ ᱥᱚᱸᱜᱮ ᱡᱳᱜᱟᱡᱳᱜᱽ ᱵᱟᱝ ᱦᱩᱭ ᱞᱮᱱ ᱛᱟᱭᱟ, ᱥᱮ ᱩᱠᱤᱞ ᱦᱚᱸ ᱴᱷᱤᱠ ᱢᱚᱛᱚ ᱵᱟᱭ ᱜᱟᱭᱤᱰ ᱫᱟᱲᱮᱭᱟᱜ ᱛᱮ ᱩᱱᱤ ᱫᱚ ᱱᱚᱣᱟ ᱠᱮᱥ ᱨᱮᱫᱚᱭ ᱦᱟᱨᱟᱣ ᱮᱱᱟ᱾ ᱟᱫᱚ ᱦᱟᱨᱟᱣ ᱮᱱ ᱠᱷᱟᱡ ᱫᱚ ᱩᱱᱠᱩ ᱚᱠᱚᱭ ᱱᱤᱛᱚᱝ ᱠᱤᱥᱟᱹᱬ ᱯᱚᱠᱠᱷᱚ ᱱᱤᱛᱚᱝ ᱨᱮᱠᱚᱨᱰ ᱠᱟᱣᱱᱟ ᱠᱚ, ᱩᱱᱠᱩ ᱫᱚ ᱚᱱᱟ ᱚᱲᱟᱜ ᱫᱚ ᱢᱤᱫᱴᱮᱡ ᱛᱟᱦᱮᱸ ᱠᱟᱱ ᱛᱟᱭᱟ, ᱴᱤᱱ ᱨᱮᱭᱟᱜ ᱚᱲᱟᱜ, ᱠᱟᱹᱴᱤᱡ ᱧᱚᱜ ᱜᱮ ᱡᱷᱟᱹᱯᱲᱤ ᱚᱲᱟᱜ ᱛᱟᱦᱮᱸ ᱠᱟᱱ ᱛᱟᱭᱟ᱾ ᱚᱱᱟ ᱫᱚ ᱟᱹᱰᱤ ᱡᱳᱨ ᱯᱩᱨᱵᱚᱠ ᱯᱩᱞᱤᱥ ᱚᱯᱷᱤᱥᱟᱨ ᱦᱚᱸ ᱛᱟᱦᱮᱸ ᱠᱟᱛᱮ, ᱜᱚᱲᱚ ᱠᱟᱛᱮ ᱚᱱᱟ ᱚᱲᱟᱜ ᱫᱚᱠᱚ ᱨᱟᱹᱯᱩᱫ ᱠᱮᱫ ᱛᱟᱭᱟ ᱠᱚ, ᱫᱷᱩᱞᱤᱥᱟᱛ ᱠᱮᱫ ᱠᱚᱣᱟ᱾ ᱱᱚᱣᱟ ᱡᱚᱠᱷᱚᱱ ᱵᱷᱤᱰᱤᱭᱳ ᱵᱷᱟᱭᱨᱟᱞ ᱮᱱᱟ, ᱛᱚᱠᱷᱚᱱ ᱫᱚ ᱟᱞᱮ ᱤᱭᱩᱱᱟᱭᱴᱮᱰ ᱯᱷᱳᱨᱟᱢ ᱚᱯᱷ ᱚᱞ Adivasi organisation north Bengal ᱯᱟᱦᱴᱟ ᱠᱷᱚᱱ ᱢᱤᱫᱴᱮᱡ ᱡᱳᱱ ᱯᱟᱦᱴᱟ ᱠᱷᱚᱱ ᱜᱟᱞᱢᱟᱨᱟᱣ ᱞᱮ ᱫᱩᱲᱩᱵ ᱞᱮᱱᱟ ᱜᱩᱜᱩᱞ ᱢᱤᱴ ᱨᱮ᱾ ᱚᱸᱰᱮ ᱥᱤᱫᱽᱫᱷᱟᱱᱛᱚ ᱦᱟᱛᱟᱣ ᱦᱩᱭ ᱞᱮᱱᱟ ᱡᱮ ᱵᱚᱲᱚ ᱵᱟᱹᱵᱩ ᱥᱚᱸᱜᱮ ᱥᱟᱜᱚᱨᱫᱤᱜᱷᱤ ᱛᱷᱟᱱᱟ ᱨᱮᱱ ᱜᱟᱞᱢᱟᱨᱟᱣ ᱠᱟᱛᱮ ᱱᱚᱣᱟ ᱢᱤᱫᱴᱮᱡ 12 ᱛᱟᱹᱨᱤᱠᱷ ᱨᱮ ᱰᱮᱯᱩᱴᱮᱥᱚᱱ ᱨᱮᱭᱟᱜ ᱢᱤᱫᱴᱮᱡ ᱥᱚᱢᱚᱭ ᱠᱷᱚᱡᱽ ᱮᱢ ᱦᱩᱭ ᱞᱮᱱᱟ᱾ ᱢᱮᱱᱠᱷᱟᱱ ᱵᱚᱲᱚ ᱵᱟᱹᱵᱩ ᱫᱚ ᱱᱚᱣᱟ ᱨᱮᱫᱚ ᱵᱟᱭ ᱨᱟᱹᱡᱤ ᱞᱮᱱᱟ ᱡᱮ ᱵᱟᱝ, ᱱᱚᱣᱟ ᱫᱚ ᱡᱮᱦᱮᱛᱩ ᱠᱳᱨᱴ ᱨᱮᱭ ᱦᱟᱨᱟᱣ ᱠᱟᱱᱟ, ᱱᱚᱣᱟ ᱵᱮᱯᱟᱨ ᱛᱮᱫᱚ ᱟᱭᱤᱱᱚᱛᱚ ᱵᱷᱟᱵᱮ ᱛᱮ ᱤᱧ ᱫᱚ ᱰᱮᱯᱩᱴᱮᱥᱚᱱ ᱫᱚ ᱵᱟᱹᱧ ᱦᱟᱛᱟᱣ ᱫᱟᱲᱮᱭᱟᱜᱼᱟ᱾ ᱛᱮᱦᱮᱧ ᱫᱚ ᱟᱨᱦᱚᱸ ᱚᱱᱟ ᱵᱮᱯᱟᱨ ᱛᱮᱜᱮ ᱛᱮᱦᱮᱧ ᱱᱮᱣᱛᱟ ᱞᱮᱫ ᱞᱮᱭᱟ ᱡᱮ ᱠᱟᱜᱚᱡᱽ ᱯᱟᱹᱛᱤ ᱪᱮᱫ ᱢᱮᱱᱟᱜᱼᱟ, ᱚᱱᱟ ᱩᱫᱩᱜ ᱟᱹᱧ ᱯᱮ᱾ ᱚᱱᱟ ᱞᱮ ᱩᱫᱩᱜ ᱟᱫᱮᱭᱟ᱾ ᱟᱨ ᱥᱮ ᱱᱚᱣᱟ ᱵᱩᱡᱷᱟᱹᱣ ᱮᱱᱟ ᱡᱮ ᱱᱩᱭ ᱡᱮ ᱟᱹᱫᱤᱵᱟᱹᱥᱤ ᱠᱟᱱᱟ, ᱥᱤᱰᱩᱞ ᱴᱨᱟᱭᱤᱵᱽ ᱠᱟᱱᱟᱭ, ᱱᱚᱣᱟ ᱫᱚ ᱠᱳᱨᱴ ᱴᱷᱮᱡ ᱫᱚ ᱪᱤᱠᱟ ᱛᱮᱦᱚᱸ ᱵᱟᱝ ᱯᱨᱚᱢᱟᱱ ᱟᱠᱟᱱᱟ᱾ ᱚᱱᱟ ᱤᱭᱟᱹᱛᱮ ᱱᱩᱭ ᱫᱚ ᱮᱥ ᱮ ᱡᱮᱱᱟᱨᱮᱞ ᱠᱮᱱᱰᱤᱰᱮᱴ ᱠᱚ ᱴᱨᱤᱴ ᱠᱟᱫᱮ ᱛᱮ ᱱᱚᱣᱟ ᱠᱮᱥ ᱨᱮᱫᱚᱭ ᱦᱟᱨᱟᱣ ᱟᱠᱟᱱᱟ᱾ ᱟᱫᱚ ᱚᱱᱟᱜᱮ ᱵᱚᱲᱚ ᱵᱟᱹᱵᱩ ᱫᱚᱭ ᱢᱮᱱ ᱠᱮᱫᱟ, ᱟᱯᱮᱭᱟᱜ ᱡᱮ ᱟᱭᱤᱱ ᱢᱮᱱᱟᱜᱼᱟ ᱥᱩᱨᱚᱠᱠᱷᱟ ᱠᱚᱵᱚᱪ, ᱱᱚᱣᱟ ᱫᱚ ᱱᱩᱭ ᱵᱟᱭ ᱟᱸᱜᱚᱪ ᱫᱟᱲᱮ ᱠᱟᱣᱫᱟ ᱠᱳᱨᱴ ᱨᱮ, ᱛᱟᱦᱞᱮ ᱱᱩᱭ ᱫᱚ ᱟᱭᱟᱜ ᱥᱟᱨᱴᱤᱯᱷᱤᱠᱮᱴ ᱜᱮ ᱤᱢᱤᱰᱤᱭᱮᱴᱞᱤ ᱟᱨ ᱱᱚᱣᱟ ᱠᱮᱥ ᱮ ᱨᱤᱳᱯᱮᱱ ᱜᱮ, ᱨᱤᱳᱯᱮᱱ ᱞᱮᱠᱷᱟᱡ ᱜᱮ ᱤᱧ ᱫᱚ ᱟᱨᱦᱚᱸ ᱱᱩᱭ ᱫᱚᱧ ᱜᱚᱲᱚᱣᱟᱭᱟ, ᱟᱨ ᱚᱱᱟ ᱡᱟᱭᱜᱟ ᱡᱟᱛᱮ ᱵᱟᱝ ᱵᱮᱫᱚᱠᱷᱚᱞᱚᱜ ᱛᱟᱭ, ᱚᱱᱟ ᱠᱟᱥᱴᱚᱰᱤ ᱨᱮ ᱦᱤᱡᱩᱜ ᱛᱟᱭ, ᱱᱚᱣᱟ ᱵᱮᱵᱚᱥᱛᱷᱟᱧ ᱦᱟᱛᱟᱣᱟ᱾ ᱱᱮᱜᱼᱮ ᱱᱤᱭᱟᱹ ᱵᱷᱚᱨᱥᱟ ᱜᱮ ᱮᱢ ᱮᱱᱟ᱾ ᱟᱪᱪᱷᱟ, ᱟᱯᱮ ᱱᱤᱭᱟᱹ ᱜᱟᱶᱛᱟ ᱛᱚᱨᱚᱯ ᱠᱷᱚᱡ, ᱱᱤᱭᱟᱹ ᱣᱤᱝ ᱨᱟᱭᱴᱟᱨ ᱯᱷᱳᱨᱟᱢ ᱛᱚᱨᱚᱯ ᱠᱷᱚᱡ ᱟᱯᱮ ᱱᱤᱛᱚᱜ ᱪᱮᱫ ᱠᱚ ᱯᱚᱫᱚᱠᱷᱮᱯ ᱯᱮ ᱦᱟᱛᱟᱣ ᱞᱟᱹᱜᱤᱫ? ᱱᱤᱛᱚᱝ ᱫᱚ ᱡᱮᱴᱟ ᱞᱮ ᱢᱮᱛᱟ ᱫᱮᱭᱟ, ᱱᱩᱭ ᱟᱭᱟᱜ ᱥᱟᱨᱴᱤᱯᱷᱤᱠᱮᱴ ᱠᱚ, ST certificate ᱫᱟᱹᱠᱷᱤᱞ ᱠᱟᱛᱮᱫ, ᱟᱹᱰᱤ ᱞᱟᱹᱴᱩ ᱧᱚᱜ ᱢᱤᱫᱴᱮᱡ ᱩᱠᱤᱞ ᱥᱟᱵ ᱠᱟᱛᱮᱫ, ᱡᱟᱛᱮ ᱟᱨᱦᱚᱸ ᱱᱚᱣᱟ ᱠᱮᱥ ᱨᱤᱳᱯᱮᱱᱚᱜ, ᱨᱤᱳᱯᱮᱱ ᱥᱚᱸᱜᱮ ᱥᱚᱸᱜᱮ ᱛᱮ OC ᱴᱷᱮᱡ ᱟᱨᱦᱚᱸ ᱱᱚᱰᱮ ᱦᱤᱡᱩᱜ ᱦᱩᱭᱩᱜᱼᱟ᱾ ᱦᱮᱡ ᱠᱟᱛᱮ ᱚᱱᱟ ᱠᱟᱜᱚᱡᱽ ᱮ ᱢᱮᱱ ᱠᱟᱫᱟ OC ᱡᱮ ᱟᱹᱜᱩᱣᱟᱹᱧ ᱯᱮ, ᱮᱱ ᱦᱤᱞᱳᱜ ᱜᱮ ᱚᱱᱟ ᱡᱟᱭᱜᱟ ᱫᱚ ᱱᱩᱭᱟᱜ ᱠᱟᱥᱴᱚᱰᱤ ᱨᱮ ᱛᱟᱦᱮᱱ, ᱡᱟᱛᱮ ᱦᱟᱱᱠᱩ ᱵᱟᱠᱚ ᱡᱚᱵᱚᱨ ᱫᱚᱠᱷᱚᱞ ᱫᱟᱲᱮᱭᱟᱜ, ᱚᱱᱟ ᱨᱮᱭᱟᱜ ᱵᱮᱵᱚᱥᱛᱷᱟ ᱤᱧ ᱜᱚᱲᱚ ᱫᱟᱲᱮᱣᱟᱭᱟ, ᱜᱚᱲᱚᱣᱟᱭᱟᱹᱧ᱾ ᱱᱮᱜᱼᱮ ᱱᱤᱭᱟᱹ ᱜᱮ ᱛᱤᱦᱤᱧ ᱫᱚ ᱯᱨᱚᱛᱤᱥᱨᱩᱛᱤ ᱫᱚᱭ ᱮᱢ ᱮᱱᱟ᱾ ᱟᱫᱚ ᱛᱤᱦᱤᱧ ᱫᱚ ᱱᱚᱜᱼᱚ ᱱᱚᱝᱠᱟ ᱜᱮ ᱟᱨᱦᱚᱸ ᱡᱮ ᱜᱚᱴᱟ ᱵᱟᱲᱟ ᱠᱮᱫᱟ ᱱᱚᱰᱮ, ᱡᱮ ᱢᱟ ᱟᱢ ᱫᱚ ᱟᱢᱟᱜ ST certificate ᱩᱰᱩᱠ ᱠᱟᱛᱮ ᱚᱵᱤᱞᱚᱢᱵᱮ ᱟᱢ ᱫᱚ ᱱᱚᱣᱟ ᱠᱮᱥ ᱟᱨᱦᱚᱸ ᱨᱤᱳᱯᱮᱱ ᱢᱮ, ᱚᱱᱟ ᱠᱟᱜᱚᱡᱽ OC ᱵᱚ ᱮᱢᱟᱭᱟ᱾ ᱟᱫᱚ ᱛᱟᱦᱚᱞᱮ ᱚᱱᱟ ᱯᱨᱟᱭ 6 ᱵᱤᱜᱷᱟᱹ ᱥᱚᱢᱯᱚᱛᱛᱤ ᱡᱟᱛᱮ ᱟᱢᱟᱜ ᱫᱚᱠᱷᱚᱞ ᱨᱮ ᱦᱤᱡᱩᱜ, ᱚᱱᱟ ᱞᱟᱹᱜᱤᱫ ᱵᱚ ᱠᱩᱨᱩᱢᱩᱴᱩᱭᱟ᱾ ᱟᱨ United Forum of All Adivasi Organization ᱫᱚ ᱱᱩᱭᱮ ᱜᱚᱲᱚᱣᱟᱭᱟ ᱢᱮᱱᱛᱮ ᱱᱚᱜᱼᱚ ᱱᱤᱭᱟᱹ ᱜᱮ ᱛᱮᱦᱮᱧ ᱫᱚᱞᱮ ᱥᱤᱫᱽᱫᱷᱟᱱᱛᱚ ᱞᱮ ᱦᱟᱛᱟᱣ ᱠᱮᱫᱟ᱾ ᱟᱪᱪᱷᱟ, ᱟᱭᱢᱟ ᱟᱭᱢᱟ ᱥᱟᱨᱦᱟᱣ᱾ ᱢᱟ ᱡᱚᱦᱟᱨ ᱜᱮ ᱡᱚᱛᱚ ᱠᱚᱜᱮ᱾ ᱡᱚᱦᱟᱨ ᱜᱮ᱾ ᱱᱩᱭ ᱡᱟᱦᱟᱸ ᱵᱚᱱ ᱧᱮᱞ ᱧᱟᱢᱮ ᱠᱟᱱᱟ ᱱᱤᱭᱟᱹ ᱵᱷᱤᱰᱤᱭᱳ ᱨᱮ, ᱱᱩᱭ ᱫᱚ ᱦᱟᱸᱜ ᱠᱚ ᱢᱮᱛᱟᱭ ᱠᱟᱱᱟ ᱥᱚᱝᱠᱚᱨ᱾ ᱟᱪᱪᱷᱟ, ᱟᱢᱟᱜ ᱧᱩᱛᱩᱢ, ᱩᱯᱨᱩᱢ ᱞᱟᱹᱭ ᱛᱟᱢ, ᱟᱢᱟᱜ ᱯᱩᱨᱟᱹ ᱧᱩᱛᱩᱢ ᱞᱟᱹᱭ ᱢᱮ᱾ ᱥᱚᱝᱠᱚᱨ ᱦᱮᱢᱵᱨᱚᱢ᱾ ᱥᱚᱝᱠᱚᱨ ᱦᱮᱢᱵᱨᱚᱢ᱾ ᱟᱹᱛᱩ ᱫᱚ ᱚᱠᱟ ᱨᱮ ᱛᱟᱢ? ᱵᱮᱞᱰᱟᱸᱜᱟ᱾ ᱟᱢᱟᱜ ᱜᱮ ᱚᱲᱟᱜ ᱠᱚ ᱨᱟᱹᱯᱩᱫ ᱞᱮᱫ ᱛᱟᱢᱟ? ᱦᱮᱸ, ᱤᱧᱟᱹᱜ ᱚᱲᱟᱜ ᱜᱮᱠᱚ ᱨᱟᱹᱯᱩᱫ ᱞᱮᱫᱟ᱾ ᱟᱨ ᱪᱮᱫ ᱠᱟᱠᱷᱟᱱ ᱛᱮᱠᱚ ᱨᱟᱹᱯᱩᱫ ᱞᱮᱫ ᱛᱟᱢᱟ, ᱚᱱᱟ ᱛᱷᱚᱲᱟ ᱞᱟᱹᱭ ᱢᱮᱥᱮ᱾ ᱱᱚᱣᱟ ᱫᱚ ᱩᱱᱠᱩ ᱢᱩᱥᱞᱟᱹ ᱡᱟᱦᱟᱸᱭ, ᱩᱱᱠᱩ ᱠᱚ ᱢᱮᱱᱫᱟ ᱟᱞᱮ ᱞᱮ ᱠᱤᱨᱤᱧ ᱠᱟᱫᱟ ᱥᱮᱞᱮ ᱧᱟᱢ ᱠᱟᱫᱟ, ᱥᱮ ᱢᱤᱫᱴᱮᱱ ᱠᱳᱨᱴ ᱨᱮ ᱠᱮᱥ ᱞᱮᱫᱟ᱾ ᱚᱱᱟ ᱨᱮᱠᱚ ᱢᱮᱱᱫᱟ ᱟᱞᱮ ᱞᱮ ᱡᱤᱛᱟᱹᱣ ᱠᱟᱱᱟ, ᱚᱱᱟ ᱤᱭᱟᱹ ᱠᱷᱟᱹᱛᱤᱨ ᱛᱮᱠᱚ ᱨᱟᱹᱯᱩᱫ ᱠᱟᱫᱟ ᱡᱚᱵᱚᱨᱡᱚᱥᱛᱤ ᱠᱟᱛᱮ, ᱥᱮ ᱟᱨᱦᱚᱸ ᱫᱚᱞ ᱵᱚᱞ ᱞᱤᱭᱮ ᱠᱚ ᱨᱟᱹᱯᱩᱫ ᱠᱟᱫᱟ ᱤᱧᱟᱹᱜ ᱚᱲᱟᱜ ᱜᱷᱟᱨᱚᱸᱡᱽ ᱥᱟᱱᱟᱢ, ᱥᱮ ᱟᱨᱦᱚᱸ ᱟᱭᱢᱟ ᱥᱟᱢᱟᱱ ᱛᱟᱦᱮᱸ ᱠᱟᱱᱟ, ᱢᱤᱫᱴᱟᱝ ᱥᱚᱝᱥᱟᱨ ᱨᱮ ᱡᱚᱛᱚ ᱜᱮ ᱛᱟᱦᱮᱸ ᱠᱟᱱᱟ, ᱚᱛᱷᱚᱪᱚ ᱟᱨᱦᱚᱸ 30,000 ᱴᱟᱠᱟ ᱛᱟᱦᱮᱸ ᱠᱟᱱ ᱛᱤᱧᱟ, ᱚᱱᱟ ᱠᱚ ᱦᱟᱛᱟᱣ ᱠᱮᱫᱟ, ᱥᱮ ᱥᱟᱱᱟᱢ ᱠᱚ ᱚᱨ ᱩᱰᱩᱝ ᱠᱟᱫᱟ, ᱥᱟᱱᱟᱢ ᱠᱤᱪᱨᱤᱡ ᱠᱷᱟᱹᱰᱩᱣᱟᱹ ᱠᱚ ᱡᱟ ᱛᱟᱦᱮᱸ ᱠᱟᱱᱟ ᱤᱧᱟᱹᱜ ᱚᱲᱟᱜ ᱜᱷᱟᱨᱚᱸᱡᱽ ᱨᱮ, ᱥᱟᱱᱟᱢ ᱠᱚ ᱚᱨ ᱩᱰᱩᱝ ᱠᱟᱫᱟ᱾ ᱟᱨ ᱯᱩᱞᱤᱥ ᱠᱚ ᱛᱟᱦᱮᱸ ᱠᱟᱱ ᱜᱮᱭᱟ, ᱯᱩᱞᱤᱥ ᱯᱨᱚᱥᱟᱥᱚᱱ ᱛᱟᱦᱮᱸ ᱠᱟᱛᱮ ᱦᱚᱸ ᱱᱚᱝᱠᱟ ᱠᱟᱫᱟ ᱠᱚ᱾ ᱚᱱᱟᱜᱮ ᱤᱧ ᱵᱚᱞᱮ ᱢᱮᱱᱫᱟ, ᱚᱲᱟᱜ ᱜᱷᱟᱨᱚᱸᱡᱽ ᱫᱚ ᱡᱚᱢᱤ ᱡᱟᱭᱜᱟᱭ ᱦᱟᱛᱟᱣ ᱫᱟᱲᱮᱭᱟᱜᱼᱟ, ᱠᱤᱱᱛᱩ ᱚᱲᱟᱜ ᱜᱷᱟᱨᱚᱸᱡᱽ ᱫᱚ ᱥᱮ ᱵᱟᱠᱚ ᱨᱟᱹᱯᱩᱫ ᱫᱟᱲᱮᱭᱟᱜᱼᱟ ᱥᱮ ᱵᱟᱠᱚ ᱦᱟᱛᱟᱣ ᱫᱟᱲᱮᱭᱟᱜᱼᱟ, ᱡᱟᱦᱟᱸᱭ ᱫᱤᱠᱩ ᱦᱚᱯᱚᱱ ᱥᱮ ᱡᱟᱦᱟᱸᱭ ᱜᱮ ᱵᱚᱞᱮ᱾ ᱤᱱᱟᱹ ᱠᱚᱜᱮ ᱵᱚᱞᱮ᱾ ᱟᱪᱪᱷᱟ, ᱩᱱᱠᱩ ᱫᱤᱠᱩ ᱪᱮᱛᱟᱱ ᱨᱮᱫᱚ ᱪᱮᱫᱟᱜ ᱮᱢ ᱠᱮᱥ ᱞᱮᱫᱟ, ᱩᱱᱠᱩ ᱢᱩᱥᱞᱟᱹ ᱪᱮᱛᱟᱱ ᱨᱮᱫᱚ? ᱠᱮᱥ ᱫᱚᱧ ᱠᱮᱥ ᱞᱮᱫᱟ ᱵᱚᱞᱮ, ᱛᱚ ᱞᱟᱦᱟ ᱛᱮᱫᱚ ᱵᱟᱹᱧ ᱵᱟᱲᱟᱭ ᱠᱟᱱ ᱛᱟᱦᱮᱱᱟ, ᱟᱞᱮᱭᱟᱜ ᱥᱚᱢᱯᱚᱛᱤ ᱠᱟᱱᱟ, ᱤᱧ ᱦᱟᱲᱟᱢ ᱛᱟᱠᱚ ᱥᱚᱢᱯᱚᱛᱤ ᱠᱟᱱᱟ, ᱦᱮᱸ᱾ ᱡᱚᱠᱷᱚᱱ ᱟᱨᱦᱚᱸ ᱠᱟᱜᱚᱡᱽ ᱤᱧ ᱧᱮᱞ ᱠᱮᱫᱟ, ᱫᱚᱧ ᱧᱮᱞ ᱮᱫᱟ ᱵᱟᱝ, ᱟᱞᱮ ᱠᱚ ᱦᱟᱲᱟᱢᱟᱜ ᱜᱮ ᱥᱚᱢᱯᱚᱛᱤ ᱠᱟᱱᱟ, ᱱᱚᱣᱟ ᱠᱚ ᱫᱟᱜ ᱱᱚᱢᱵᱚᱨ ᱠᱚ ᱨᱟᱠᱟᱵ ᱠᱮᱫᱟ, ᱠᱟᱜᱚᱡᱽ ᱠᱚ, CS ᱠᱚ, ᱫᱚᱧ ᱧᱮᱞ ᱮᱫᱟ ᱵᱟᱝ, ᱟᱞᱮᱭᱟᱜ ᱠᱟᱱ ᱜᱮᱭᱟ᱾ ᱟᱫᱚ ᱮᱢᱚᱱ ᱨᱮᱢᱟ ᱵᱟᱭ ᱟᱲᱟᱜ, ᱚᱱᱟᱛᱮ ᱠᱮᱥ ᱞᱮᱫᱟ ᱤᱧ᱾ ᱟᱪᱪᱷᱟ, ᱩᱱᱠᱩ ᱠᱚ ᱫᱚᱠᱷᱚᱞ ᱞᱮᱫᱟ ᱟᱢᱟᱜ ᱡᱟᱭᱜᱟ? ᱚᱠᱚᱭ? ᱩᱱᱠᱩ ᱫᱤᱠᱩ? ᱫᱤᱠᱩ ᱫᱚ ᱵᱟᱠᱚ ᱫᱚᱠᱷᱚᱞ ᱠᱟᱫᱟ, ᱪᱤᱠᱟᱹ ᱛᱮᱠᱚ ᱫᱚᱠᱷᱚᱞᱟ? ᱚ, ᱛᱟᱦᱞᱮ ᱟᱹᱣᱨᱤ ᱫᱚᱠᱷᱚᱞ ᱨᱮᱜᱮ ᱟᱢ ᱫᱚᱢ ᱠᱮᱥᱟᱜ ᱠᱚᱣᱟ, ᱡᱩᱫᱤᱢ ᱧᱮᱞ ᱠᱮᱫᱟ ᱡᱮ ᱟᱠᱚᱣᱟᱜ ᱧᱩᱛᱩᱢ ᱨᱮ ᱨᱟᱠᱟᱵ ᱠᱟᱱᱟ, ᱦᱮᱸ, ᱚᱱᱟ ᱛᱮᱢ ᱠᱮᱥᱟᱜ ᱠᱚᱣᱟ? ᱠᱮᱥᱟᱜ ᱠᱚᱣᱟ᱾ ᱟᱪᱪᱷᱟ, ᱟᱪᱪᱷᱟ᱾ ᱟᱫᱚ ᱚᱱᱟ ᱡᱟᱭᱦᱳᱠ, ᱧᱟᱢ ᱠᱮᱫᱟ ᱠᱚ ᱵᱚᱞᱮ, ᱰᱤᱜᱽᱨᱤ ᱠᱚ ᱧᱟᱢ ᱠᱮᱫᱟ ᱠᱚ, ᱢᱮᱱᱫᱟ ᱡᱚᱠᱷᱚᱱ ᱛᱟᱦᱞᱮ ᱠᱷᱮᱛ ᱠᱚ ᱰᱤᱜᱽᱨᱤ ᱠᱚ ᱧᱟᱢ ᱠᱮᱫᱟ, ᱚᱲᱟᱜ ᱦᱚᱸ ᱰᱤᱜᱽᱨᱤ ᱠᱚ ᱧᱟᱢ ᱠᱮᱫᱟ ᱠᱤ, ᱚᱲᱟᱜ ᱫᱚ ᱪᱮᱫᱟᱜ ᱠᱚ ᱨᱟᱹᱯᱩᱫ ᱠᱮᱫᱟ? ᱚᱱᱟᱜᱮ ᱤᱧᱟᱹᱜ ᱵᱚᱠᱛᱚᱵᱵᱚ ᱫᱚ᱾ ᱟᱪᱪᱷᱟ, ᱟᱪᱪᱷᱟ, ᱟᱢ ᱡᱟᱭᱜᱟ ᱡᱟᱦᱟᱸᱭᱟᱜ ᱠᱟᱱᱟ ᱦᱟᱸᱜ, ᱩᱱᱤ ᱟᱢ ᱵᱟᱵᱟᱣᱟᱜ ᱧᱩᱛᱩᱢ ᱫᱚ ᱪᱮᱫ? ᱤᱧ ᱵᱟᱵᱟᱣᱟᱜ ᱧᱩᱛᱩᱢ ᱫᱚ ᱯᱮᱲᱩ ᱦᱮᱢᱵᱨᱚᱢ᱾ ᱯᱮᱲᱩ ᱦᱮᱢᱵᱨᱚᱢ? ᱟᱢ ᱵᱟᱵᱟ ᱫᱚ ᱵᱮᱞᱰᱟᱸᱜᱟ ᱨᱮᱜᱮ? ᱵᱮᱞᱰᱟᱸᱜᱟ, ᱦᱮᱸ, ᱵᱮᱞᱰᱟᱸᱜᱟ᱾ ᱯᱩᱨᱵᱚ ᱯᱩᱨᱩᱥ ᱦᱚᱸ ᱚᱸᱰᱮ ᱠᱚ ᱛᱟᱦᱮᱸ ᱠᱟᱱᱟ? ᱚᱸᱰᱮ ᱜᱮ᱾ ᱟᱪᱪᱷᱟ, ᱴᱷᱤᱠ ᱜᱮᱭᱟ᱾ ᱡᱟᱦᱟᱸᱭᱟᱜ ᱡᱩᱢᱤ ᱡᱟᱭᱜᱟ ᱞᱤᱭᱮ ᱛᱮᱦᱮᱧᱟᱜ ᱱᱤᱭᱟᱹ ᱜᱷᱚᱴᱚᱱᱟ ᱥᱮ ᱱᱚᱝᱠᱟᱱ ᱦᱚᱲ ᱡᱟᱣᱨᱟ ᱥᱮ ᱱᱚᱰᱮ ᱛᱷᱟᱱᱟ ᱯᱩᱞᱤᱥ ᱞᱟᱹᱜᱤᱫ ᱞᱮ ᱦᱮᱡ ᱞᱮᱱ, ᱥᱮᱴᱮᱨ ᱞᱮᱱ, ᱩᱱᱤ ᱫᱚ ᱦᱩᱜᱼᱩ ᱱᱩᱭ ᱠᱟᱱᱟᱭ, ᱥᱚᱝᱠᱚᱨ ᱦᱮᱢᱵᱨᱚᱢ᱾ ᱱᱩᱭᱟᱜ ᱚᱲᱟᱜ ᱫᱚ ᱵᱮᱞᱰᱟᱸᱜᱟ, ᱢᱩᱨᱥᱤᱫᱟᱵᱟᱫᱽ, ᱟᱨ ᱛᱷᱟᱱᱟ ᱫᱚ ᱥᱟᱜᱚᱨ ᱫᱤᱜᱷᱤ ᱟᱨ ᱡᱮᱞᱟ ᱢᱩᱨᱥᱤᱫᱟᱵᱟᱫᱽ᱾ ᱟᱯᱮ ᱱᱩᱭ ᱯᱮ ᱧᱮᱞ ᱠᱮᱫᱟ, ᱩᱱᱤᱭᱟᱜ ᱠᱟᱛᱷᱟ ᱯᱮ ᱟᱸᱡᱚᱢ ᱠᱮᱫ ᱛᱟᱭᱟ᱾ ᱢᱟ ᱛᱚᱵᱮ ᱮᱱᱠᱷᱟᱱ ᱴᱷᱤᱠ ᱜᱮᱭᱟ, ᱡᱚᱦᱟᱨ᱾